ᱮᱭᱟ ᱵᱮᱴᱟ, ᱪᱮᱫ ᱠᱚ ᱥᱟᱨᱟ ᱜᱷᱟᱹᱲᱤᱢ ᱪᱤᱠᱟᱹᱭᱮᱫᱼᱟ? ᱫᱤᱱ ᱥᱟᱨᱟ ᱜᱮ ᱚᱱᱟ ᱴᱤᱵᱷᱤ ᱠᱚ, ᱢᱳᱵᱟᱭᱤᱞ ᱠᱚ ᱧᱮᱞ ᱨᱮᱜᱮ ᱵᱮᱥᱛᱚᱢ ᱛᱟᱦᱮᱱ ᱠᱟᱱᱟ᱾ ᱫᱮᱞᱟ ᱥᱮ, ᱫᱮᱞᱟ ᱥᱮ, ᱠᱟᱹᱴᱤᱡ ᱱᱚᱛᱮ ᱦᱤᱡᱩᱜ ᱢᱮ, ᱠᱟᱹᱴᱤᱡ ᱤᱧ ᱴᱮᱥᱴ ᱧᱚᱜ ᱢᱮᱭᱟ, ᱛᱤᱱᱟᱹᱜ ᱚᱞ ᱯᱟᱲᱦᱟᱣ ᱠᱚᱫᱚᱢ ᱦᱤᱲᱤᱧ ᱠᱮᱜᱼᱟ ᱥᱮ ᱢᱚᱱᱮ ᱨᱮ ᱢᱮᱱᱟᱜ ᱜᱮᱛᱟᱢᱟ? ᱦᱳᱭ ᱵᱟᱹᱧ ᱥᱮᱱᱚᱜ ᱠᱟᱱᱟ, ᱱᱟᱥᱮᱱᱟᱜ ᱛᱟᱺᱜᱤᱭ ᱢᱮ᱾ ᱱᱚᱜᱼᱚᱭ ᱱᱚᱣᱟ ᱢᱤᱫᱴᱟᱝ ᱠᱟᱨᱴᱩᱱ ᱵᱷᱤᱰᱤᱭᱳ ᱴᱤᱵᱷᱤ ᱨᱮ ᱪᱟᱹᱞᱩ ᱟᱠᱟᱱᱟ ᱛᱚ, ᱱᱚᱣᱟ ᱠᱟᱹᱴᱤᱡ ᱪᱟᱵᱟ ᱞᱮᱱ ᱜᱮ, ᱟᱫᱚ ᱦᱟᱸᱜ ᱤᱧ ᱥᱮᱱᱚᱜᱼᱟ᱾ ᱪᱮᱫ ᱠᱟᱨᱴᱩᱱ ᱵᱷᱤᱰᱤᱭᱳ ᱭᱟ? ᱥᱟᱨᱟ ᱜᱷᱟᱹᱲᱤᱡ ᱠᱟᱨᱴᱩᱱ ᱵᱷᱤᱰᱤᱭᱳ ᱧᱮᱞ ᱨᱮᱜᱮ ᱢᱮᱱᱟᱜ ᱢᱮᱭᱟ᱾ ᱠᱟᱨᱴᱩᱱ ᱵᱷᱤᱰᱤᱭᱳ ᱧᱮᱞ ᱛᱮᱜᱮ ᱞᱟᱡ ᱵᱤᱜ ᱠᱟᱱ ᱛᱟᱢᱟ ᱥᱮ ᱪᱮᱫ? ᱫᱟᱠᱟ ᱠᱚ ᱪᱮᱫᱟᱜ ᱮᱢ ᱡᱚᱢᱮᱜᱼᱟ? ᱫᱟᱠᱟ ᱠᱚ ᱡᱚᱢ ᱢᱮ ᱦᱟᱸᱜ, ᱢᱟᱰ ᱮᱢ ᱡᱚᱢᱟ᱾ ᱦᱳᱭ ᱵᱟᱹᱧ ᱥᱮᱱᱚᱜ ᱠᱟᱱᱟ ᱛᱚᱵᱮ, ᱟᱞᱚᱢ ᱨᱟᱹᱜᱤᱜᱼᱟ ᱚᱱᱠᱟ ᱫᱚ᱾ ᱞᱚᱜᱚᱱᱮᱢ ᱦᱤᱡᱩᱜ ᱠᱟᱱᱟ ᱥᱮ ᱵᱮᱨᱮᱫ ᱠᱟᱛᱮ ᱤᱧ ᱥᱮᱱᱚᱜᱼᱟ? ᱪᱮᱫ ᱠᱟᱛᱷᱟ ᱢᱟ ᱞᱟᱹᱭ ᱢᱮ ᱵᱟ, ᱪᱮᱫ ᱵᱟᱠᱷᱨᱟᱢ ᱦᱚᱦᱚᱣᱟᱫᱤᱧ ᱛᱮ? ᱟᱢ ᱫᱚ ᱱᱚᱣᱟ ᱞᱚᱠᱰᱟᱣᱩᱱ ᱨᱮ ᱚᱞᱚᱜ ᱯᱟᱲᱦᱟᱣ ᱠᱚᱫᱚᱢ ᱦᱤᱲᱤᱧ ᱠᱮᱜᱼᱟ ᱥᱮ ᱩᱭᱦᱟᱹᱨ ᱨᱮ ᱢᱮᱱᱟᱜ ᱜᱮᱛᱟᱢᱟ? ᱚᱱᱟ ᱜᱮ ᱠᱟᱹᱴᱤᱡ ᱤᱧ ᱴᱮᱥᱴ ᱧᱚᱜ ᱢᱮᱭᱟ᱾ ᱚᱞᱚᱜ ᱯᱟᱲᱦᱟᱣ ᱠᱚᱫᱚ ᱵᱟᱹᱧ ᱩᱭᱦᱟᱹᱨ ᱠᱟᱜ ᱜᱮᱭᱟ, ᱵᱟᱹᱧ ᱦᱤᱲᱤᱧ ᱠᱟᱜᱼᱟ᱾ ᱫᱤᱱ ᱜᱮ ᱱᱟᱥᱮ ᱱᱟᱥᱮ ᱢᱟᱧ ᱚᱞᱚᱜ ᱠᱟᱱ ᱫᱚ, ᱪᱤᱠᱟᱹᱛᱤᱧ ᱦᱤᱲᱤᱧᱟ? ᱟᱪᱪᱷᱟ, ᱢᱟᱥᱮ ᱛᱚᱵᱮ ᱞᱟᱹᱭ ᱢᱮ, ᱟᱢ ᱚᱠᱟ ᱥᱠᱩᱞ ᱨᱮᱢ ᱚᱞᱚᱜ ᱠᱟᱱ ᱛᱟᱦᱮᱸᱜᱼᱟ? ᱚᱦᱚ, ᱱᱚᱣᱟ ᱠᱟᱛᱷᱟ ᱵᱟ, ᱤᱧ ᱫᱚ ᱥᱮ, ᱤᱧ ᱫᱚ ᱯᱟᱠᱟ ᱚᱲᱟᱜ ᱥᱠᱩᱞ ᱨᱤᱧ ᱚᱞᱚᱜ ᱠᱟᱱ ᱛᱟᱦᱮᱸᱜᱼᱟ᱾ ᱪᱮᱫ? ᱯᱟᱠᱟ ᱚᱲᱟᱜ? ᱤᱧ ᱫᱚ ᱪᱮᱫ ᱯᱟᱠᱟ ᱚᱲᱟᱜ ᱥᱮ ᱵᱩᱥᱩᱵ ᱚᱲᱟᱜ ᱤᱧ ᱠᱩᱞᱤ ᱠᱮᱫ ᱢᱮᱭᱟ? ᱮᱭᱟ, ᱟᱢᱟᱜ ᱥᱠᱩᱞ ᱨᱮᱱᱟᱜ ᱧᱩᱛᱩᱢ ᱞᱟᱹᱭ ᱢᱮ᱾ ᱚᱦᱚ, ᱥᱠᱩᱞ ᱨᱮᱱᱟᱜ ᱧᱩᱛᱩᱢ ᱵᱟ? ᱥᱠᱩᱞ ᱨᱮᱱᱟᱜ ᱧᱩᱛᱩᱢ ᱫᱚ ᱤᱭᱩᱯᱤ ᱥᱠᱩᱞ᱾ ᱮᱭᱟ ᱵᱚᱠᱟ, ᱤᱭᱩᱯᱤ ᱥᱠᱩᱞ ᱢᱟᱧ ᱵᱟᱰᱟᱭ ᱜᱮ, ᱟᱫᱚ ᱪᱮᱫ ᱟᱢ ᱫᱚ ᱦᱟᱭ ᱥᱠᱩᱞᱮᱢ ᱚᱞᱚᱜ ᱠᱟᱱᱟ ᱥᱮ ᱪᱮᱫ? ᱮᱭᱟ, ᱚᱱᱟ ᱥᱠᱩᱞ ᱨᱮᱱᱟᱜ ᱧᱩᱛᱩᱢ ᱭᱟ, ᱧᱩᱛᱩᱢᱤᱧ ᱠᱩᱞᱤᱭᱮᱫ ᱢᱮᱭᱟ, ᱧᱩᱛᱩᱢ ᱞᱟᱹᱭ ᱢᱮ᱾ ᱥᱠᱩᱞ ᱨᱮᱱᱟᱜ ᱧᱩᱛᱩᱢ ᱫᱚ ᱦᱩᱭᱩᱜ ᱠᱟᱱᱟ ᱱᱚᱨᱮᱱᱫᱨᱚ ᱢᱳᱫᱤ᱾ ᱪᱮᱫ ᱮᱢ ᱞᱟᱹᱭ ᱠᱮᱜᱼᱟ? ᱱᱚᱨᱮᱱᱫᱨᱚ ᱢᱳᱫᱤ? ᱭᱟ, ᱱᱚᱨᱮᱱᱫᱨᱚ ᱢᱳᱫᱤ ᱫᱚᱭ ᱦᱩᱭᱩᱜ ᱠᱟᱱᱟᱭ ᱱᱚᱣᱟ ᱵᱷᱟᱨᱚᱛ ᱨᱤᱱᱤᱡ ᱯᱨᱟᱭᱤᱢ ᱢᱤᱱᱤᱥᱴᱟᱨ, ᱢᱮᱱᱫᱚ ᱯᱨᱚᱫᱷᱟᱱ ᱢᱚᱱᱛᱨᱤ, ᱟᱨ ᱟᱢ ᱫᱚ ᱩᱱᱤᱭᱟᱜ ᱧᱩᱛᱩᱢ ᱥᱠᱩᱞ ᱨᱮᱱᱟᱜ ᱧᱩᱛᱩᱢ ᱥᱟᱞᱟᱜ ᱮᱢ ᱥᱚᱢᱟᱱᱮᱫᱼᱟ᱾ ᱭᱟ, ᱥᱠᱩᱞ ᱨᱮ ᱪᱮᱫ ᱠᱚ ᱧᱩᱛᱩᱢ ᱠᱟᱜᱼᱟ, ᱚᱱᱟ ᱩᱭᱦᱟᱹᱨ ᱢᱮ᱾ ᱟᱢ ᱢᱟᱭᱟ ᱦᱟᱹᱱᱤ ᱱᱟᱹᱭᱟᱜ ᱧᱩᱛᱩᱢᱮᱢ ᱞᱟᱹᱭᱮᱫ ᱫᱚ, ᱵᱚᱦᱚᱜ ᱠᱚᱢ ᱠᱷᱟᱨᱟᱯ ᱪᱟᱵᱟᱭᱮᱫ ᱛᱤᱧᱟ᱾ ᱛᱚᱵᱮ ᱫᱚ ᱥᱠᱩᱞ ᱨᱮᱱᱟᱜ ᱧᱩᱛᱩᱢ ᱫᱚ ᱪᱮᱫ? ᱛᱚᱵᱮ ᱱᱚᱣᱟ ᱠᱟᱛᱷᱟ ᱫᱚ ᱩᱱᱠᱩ ᱡᱟᱦᱟᱸᱭ ᱠᱚ ᱵᱮᱱᱟᱣ ᱠᱟᱜᱼᱟ ᱚᱱᱟ ᱥᱠᱩᱞ, ᱡᱟᱦᱟᱸᱭ ᱠᱚ ᱧᱩᱛᱩᱢ ᱠᱟᱣᱟᱜᱼᱟ, ᱩᱱᱠᱩ ᱜᱮᱠᱚ ᱞᱟᱹᱭ ᱫᱟᱲᱮᱭᱟᱜᱼᱟ᱾ ᱧᱩᱛᱩᱢ ᱦᱤᱞᱳᱜ ᱢᱟ ᱤᱧ ᱢᱟ ᱵᱟᱹᱧ ᱛᱟᱦᱮᱸ ᱠᱟᱱᱟ ᱥᱮ, ᱚᱱᱟᱛᱮ ᱵᱟᱹᱧ ᱞᱟᱹᱭ ᱫᱟᱲᱮᱭᱟᱜ ᱠᱟᱱᱟ᱾ ᱵᱟᱢ ᱞᱟᱹᱭ ᱫᱟᱲᱮᱭᱟᱜ ᱠᱟᱱᱟ ᱥᱮ ᱫᱟᱬᱟᱱ ᱛᱮᱢ ᱦᱤᱲᱤᱧ ᱠᱮᱜᱼᱟ? ᱭᱟ, ᱡᱟᱦᱟᱸ ᱛᱤᱱᱟᱹᱜ ᱫᱤᱱ ᱞᱚᱠᱰᱟᱣᱩᱱ ᱛᱟᱦᱮᱸᱜᱼᱟ, ᱤᱱ ᱵᱷᱳᱨ ᱢᱟ ᱟᱢ ᱢᱟ ᱢᱤᱫ ᱫᱤᱱ ᱦᱤᱞᱳᱜ ᱦᱚᱸ ᱵᱟᱢ ᱯᱟᱲᱦᱟᱣ ᱟᱠᱟᱱᱟ᱾ ᱟᱢ ᱢᱟ ᱥᱠᱩᱞ ᱧᱩᱛᱩᱢ ᱠᱚᱦᱚᱸᱢ ᱦᱤᱲᱤᱧ ᱠᱮᱜᱼᱟ᱾ ᱭᱟ, ᱯᱟᱲᱦᱟᱣ ᱠᱚᱫᱚ ᱪᱤᱠᱟᱹᱛᱮᱢ ᱩᱭᱦᱟᱹᱨ ᱫᱚᱦᱚᱭᱟ? ᱢᱟᱥᱮ, ᱢᱤᱫᱴᱟᱝ ᱠᱚᱥᱪᱮᱱ ᱤᱧ ᱠᱩᱞᱤᱭᱮᱫ ᱢᱮᱭᱟ, ᱢᱟ ᱞᱟᱹᱭ ᱢᱮ, ᱪᱮᱫ ᱦᱩᱭᱩᱜᱼᱟ ᱚᱱᱟ ᱨᱮᱱᱟᱜ ᱩᱛᱛᱚᱨ? ᱦᱚᱣ ᱵᱟ, ᱢᱟ ᱠᱩᱞᱤᱧ ᱢᱮ, ᱪᱮᱫ ᱠᱚᱥᱪᱮᱱ ᱮᱢ ᱠᱩᱞᱤᱭᱤᱧᱟ? ᱡᱷᱚᱛᱚ ᱠᱚᱥᱪᱮᱱ ᱨᱮᱱᱟᱜ ᱮᱱᱥᱚᱨ ᱜᱮ ᱤᱧ ᱴᱷᱮᱡ ᱫᱚ ᱢᱮᱱᱟᱜᱼᱟ᱾ ᱟᱪᱪᱷᱟ, ᱢᱤᱫᱴᱟᱝ ᱡᱤᱱᱤᱥ ᱨᱮᱱᱟᱜ ᱫᱟᱢ ᱦᱩᱭᱩᱜ ᱠᱟᱱᱟ 5 ᱴᱟᱠᱟ᱾ 5 ᱴᱟᱠᱟ ᱛᱮ ᱢᱤᱫᱴᱟᱝ ᱡᱤᱱᱤᱥ ᱧᱟᱢᱚᱜ ᱠᱟᱱᱟ, ᱛᱚᱵᱮ ᱫᱚ 10 ᱴᱟᱠᱟ ᱛᱮᱫᱚ ᱛᱤᱱᱟᱹᱜ ᱴᱤ ᱡᱤᱱᱤᱥ ᱧᱟᱢᱚᱜᱼᱟ? ᱱᱩᱱᱟᱹᱜ ᱥᱟᱫᱟ ᱠᱚᱥᱪᱮᱱ, ᱱᱩᱱᱟᱹᱜ ᱥᱟᱫᱟ ᱠᱚᱥᱪᱮᱱ ᱨᱮᱱᱟᱜ ᱮᱱᱥᱚᱨ ᱫᱚ ᱢᱤᱫ ᱰᱚᱸᱰᱮᱠ ᱨᱮᱜᱮᱧ ᱮᱢᱟ᱾ ᱢᱤᱫᱴᱟᱝ ᱡᱤᱱᱤᱥ ᱨᱮᱱᱟᱜ ᱫᱟᱢ ᱡᱩᱫᱤ 5 ᱴᱟᱠᱟ, 10 ᱴᱟᱠᱟ ᱛᱮᱫᱚ ᱯᱮᱭᱟ ᱡᱤᱱᱤᱥ ᱧᱟᱢᱚᱜᱼᱟ᱾ ᱮᱭᱟ, ᱪᱤᱠᱟᱹᱛᱮ 10 ᱴᱟᱠᱟ ᱛᱮᱫᱚ ᱯᱮᱭᱟ ᱡᱤᱱᱤᱥ ᱧᱟᱢᱚᱜᱼᱟ? ᱧᱮᱞ ᱢᱮ ᱵᱟ, ᱟᱵᱚ ᱟᱹᱛᱩ ᱞᱚᱥᱚ ᱫᱚᱠᱟᱱ, ᱞᱚᱥᱚ ᱫᱚᱠᱟᱱ ᱨᱮ ᱢᱤᱫᱴᱟᱝ ᱜᱩᱴᱠᱟᱹ ᱫᱟᱢ ᱦᱩᱭᱩᱜ ᱠᱟᱱᱟ 5 ᱴᱟᱠᱟ᱾ ᱩᱱᱤ ᱴᱷᱮᱡ ᱡᱩᱫᱤ 10 ᱴᱟᱠᱟᱢ ᱮᱢᱟᱭᱟ, ᱛᱚᱵᱮ ᱫᱚ ᱯᱮᱭᱟ ᱜᱩᱴᱠᱟᱹᱭ ᱮᱢᱟᱢᱟᱭ᱾ ᱚᱱᱟ ᱠᱷᱟᱹᱛᱤᱨ ᱢᱤᱫᱴᱟᱝ ᱡᱤᱱᱤᱥ ᱨᱮᱱᱟᱜ ᱫᱟᱢ ᱡᱩᱫᱤ 5 ᱴᱟᱠᱟ, 10 ᱴᱟᱠᱟ ᱛᱮᱫᱚ ᱯᱮᱭᱟ ᱡᱤᱱᱤᱥ ᱧᱟᱢᱚᱜᱼᱟ᱾ ᱦᱟᱹᱴ, ᱪᱩᱯ ᱥᱟᱲᱟ, ᱪᱩᱯ, ᱛᱷᱤᱨᱚᱜ ᱢᱮ, ᱛᱷᱤᱨᱚᱜ ᱢᱮ, ᱡᱟᱹᱥᱛᱤ ᱠᱟᱛᱷᱟ ᱟᱞᱚᱢ ᱨᱚᱲᱟ᱾ ᱥᱟᱲᱟ, ᱞᱚᱠᱰᱟᱣᱩᱱ ᱨᱮ ᱡᱷᱚᱛᱚ ᱠᱚᱥᱪᱮᱱ ᱮᱱᱥᱚᱨᱮᱢ ᱦᱤᱲᱤᱧ ᱪᱟᱵᱟ ᱠᱮᱜᱼᱟ, ᱢᱤᱫᱴᱟᱝ ᱦᱚᱸ ᱴᱷᱤᱠ ᱥᱟᱺᱦᱤᱡ ᱵᱟᱢ ᱞᱟᱹᱭ ᱫᱟᱲᱮᱭᱟᱜ ᱠᱟᱱᱟ, ᱦᱟᱱᱟ ᱱᱟᱣᱟ ᱠᱟᱛᱷᱟᱢ ᱨᱚᱲᱮᱜᱼᱟ, ᱵᱚᱦᱚᱜ ᱠᱚᱢ ᱠᱷᱟᱨᱟᱯ ᱪᱟᱵᱟ ᱠᱮᱫ ᱛᱤᱧᱟ᱾ ᱵᱟᱹᱧ ᱦᱤᱲᱤᱧ ᱠᱟᱜᱼᱟ ᱵᱟ, ᱡᱷᱚᱛᱚ ᱠᱟᱛᱷᱟ ᱫᱚ ᱵᱟᱹᱧ ᱦᱤᱲᱤᱧ ᱠᱟᱜᱼᱟ᱾ ᱚᱸᱰᱟ ᱚᱠᱟ ᱫᱤᱱ ᱨᱮᱠᱚ ᱮᱢᱚᱜᱼᱟ ᱟᱨ ᱚᱠᱟ ᱫᱤᱱ ᱨᱮ ᱵᱟᱨᱭᱟ ᱠᱚ ᱮᱢᱚᱜᱼᱟ, ᱚᱠᱟ ᱫᱤᱱ ᱨᱮ ᱢᱤᱫᱴᱟᱝ ᱠᱚ ᱮᱢᱚᱜᱼᱟ, ᱚᱱᱟ ᱠᱚᱫᱚ ᱡᱷᱚᱛᱚᱧ ᱩᱭᱦᱟᱹᱨ ᱠᱟᱜᱼᱟ᱾ ᱚᱸᱰᱟ ᱤᱥᱠᱩᱞ ᱨᱮ ᱛᱤᱱᱟᱹᱜ ᱠᱚ ᱮᱢᱚᱜᱼᱟ ᱟᱨ ᱛᱤᱥ ᱠᱚ ᱮᱢᱚᱜᱼᱟ, ᱚᱱᱟ ᱠᱚᱫᱚ ᱵᱮᱥ ᱴᱷᱤᱠᱮᱢ ᱩᱭᱦᱟᱹᱨ ᱠᱟᱜᱼᱟ᱾ ᱟᱢ ᱢᱟ ᱱᱚᱣᱟ ᱢᱟ ᱪᱷᱩᱴᱤ ᱞᱮᱠᱟᱢ ᱵᱩᱡᱷᱟᱹᱣᱮᱜᱼᱟ᱾ ᱞᱚᱠᱰᱟᱣᱩᱱ ᱨᱮ ᱟᱹᱰᱤ ᱫᱤᱱ ᱪᱷᱩᱴᱤ ᱠᱚ ᱮᱢ ᱠᱟᱣᱟᱫ ᱞᱮᱭᱟ, ᱚᱱᱟ ᱠᱷᱟᱹᱛᱤᱨ ᱥᱟᱨᱟ ᱜᱷᱟᱹᱲᱤᱡ ᱫᱟᱬᱟ ᱵᱟᱲᱟ ᱨᱮᱜᱮᱢ ᱴᱟᱭᱤᱢᱮᱢ ᱣᱮᱥᱴᱮᱫ ᱛᱟᱢᱟ᱾ ᱵᱮᱥ ᱴᱷᱤᱠ ᱡᱩᱫᱤ ᱛᱮᱦᱮᱧ ᱛᱟᱨᱟᱥᱤᱧ ᱠᱷᱚᱡ ᱵᱟᱢ ᱯᱟᱲᱦᱟᱣ ᱟᱠᱟᱱᱟ, ᱛᱚᱵᱮ ᱫᱚ ᱜᱟᱯᱟ ᱠᱷᱚᱱ ᱫᱚ ᱫᱟᱠᱟ ᱩᱛᱩ ᱟᱢ ᱫᱚᱧ ᱵᱚᱱᱫ ᱢᱮᱭᱟ᱾ ᱟᱢ ᱫᱚ ᱪᱮᱫ ᱦᱚᱸ ᱵᱟᱹᱧ ᱡᱚᱢ ᱦᱚᱪᱚ ᱟᱢᱟ, ᱨᱮᱸᱜᱮᱡ ᱛᱮ ᱛᱟᱦᱮᱸ ᱠᱚᱜ ᱢᱮ᱾ ᱟᱨ ᱟᱯᱮ ᱥᱟᱱᱟᱢ ᱠᱚᱧ ᱢᱮᱛᱟ ᱯᱮ ᱠᱟᱱᱟ, ᱡᱷᱚᱛᱚ ᱜᱤᱫᱽᱨᱟᱹ ᱜᱮ ᱞᱚᱠᱰᱟᱣᱩᱱ ᱨᱮ ᱚᱞ ᱯᱟᱲᱦᱟᱣ ᱠᱚᱠᱚ ᱦᱤᱲᱤᱧ ᱪᱟᱵᱟ ᱠᱮᱜᱼᱟ᱾ ᱚᱱᱟ ᱠᱷᱟᱹᱛᱤᱨ ᱥᱟᱱᱟᱢ ᱠᱚᱴᱷᱮᱱ ᱱᱮᱦᱚᱨ, ᱡᱷᱚᱛᱚ ᱦᱚᱲ ᱜᱮ ᱚᱞ ᱯᱟᱲᱦᱟᱣ ᱵᱟᱠᱷᱨᱟ ᱵᱚᱱ ᱢᱮᱛᱟ ᱠᱚᱢᱟ ᱟᱨ ᱠᱟᱹᱴᱤᱡ ᱠᱟᱹᱴᱤᱡ ᱵᱚᱱ ᱜᱟᱭᱤᱰ ᱧᱚᱜ ᱠᱚᱢᱟ᱾ ᱟᱨ ᱵᱟᱝᱠᱷᱟᱱ ᱫᱚ ᱯᱟᱹᱪᱷᱞᱟᱹ ᱥᱮᱱ ᱠᱚ ᱨᱩᱣᱟᱹᱲᱟ, ᱟᱨᱦᱚᱸ ᱯᱩᱭᱞᱩ ᱠᱷᱚᱡ ᱯᱟᱲᱦᱟᱣ ᱦᱚᱪᱚ ᱦᱩᱭᱩᱜᱼᱟ, ᱵᱟᱠᱷᱟᱡ ᱫᱚ ᱡᱷᱚᱛᱚᱱᱟᱜ ᱠᱚ ᱦᱤᱲᱤᱧ ᱪᱟᱵᱟᱭᱟ᱾ ᱱᱤᱛᱟᱜ ᱰᱮᱴ ᱨᱮ ᱟᱹᱰᱤᱜᱟᱱ ᱜᱤᱫᱽᱨᱟᱹ ᱚᱠᱟ ᱥᱠᱩᱞ ᱨᱮᱠᱚ ᱚᱞᱚᱜ ᱠᱟᱱ ᱛᱟᱦᱮᱸᱜᱼᱟ, ᱚᱱᱟ ᱦᱚᱸᱠᱚ ᱦᱤᱲᱤᱧ ᱠᱮᱜᱼᱟ᱾ ᱟᱹᱰᱤᱜᱟᱱ ᱜᱤᱫᱽᱨᱟᱹ ᱫᱚ ᱛᱤᱱᱟᱹᱜ ᱠᱞᱟᱥ ᱨᱮᱠᱚ ᱚᱞᱚᱜ ᱠᱟᱱ ᱛᱟᱦᱮᱸᱜᱼᱟ, ᱚᱱᱟ ᱦᱚᱸᱠᱚ ᱦᱤᱲᱤᱧ ᱠᱮᱜᱼᱟ᱾ ᱚᱱᱟ ᱠᱷᱟᱹᱛᱤᱨ ᱡᱷᱚᱛᱚ ᱦᱚᱲ ᱜᱮ ᱩᱭᱦᱟᱹᱨ ᱠᱟᱛᱮᱫ ᱡᱩᱫᱤ ᱜᱤᱫᱽᱨᱟᱹ ᱵᱚᱱ ᱯᱟᱲᱦᱟᱣ ᱦᱚᱪᱚ ᱠᱚᱣᱟ, ᱫᱩᱲᱩᱵ ᱠᱟᱛᱮᱫ ᱵᱚᱱ ᱧᱮᱞ ᱧᱚᱜ ᱠᱚᱣᱟ, ᱛᱤᱱ ᱨᱮᱠᱚ ᱯᱟᱲᱦᱟᱜ ᱠᱟᱱᱟ, ᱛᱤᱱ ᱨᱮᱫᱚ ᱵᱟᱝ, ᱤᱱᱟᱹ ᱠᱷᱟᱱ ᱫᱚ ᱟᱵᱚᱣᱟᱜ ᱜᱮ ᱱᱟᱯᱟᱭ ᱟᱨ ᱜᱤᱫᱽᱨᱟᱹ ᱠᱚᱣᱟᱜ ᱦᱚᱸ ᱱᱟᱯᱟᱭ ᱦᱩᱭᱩᱜᱼᱟ᱾